ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱠᱷᱟᱹᱛᱤᱨ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱯᱷᱟᱹᱜᱩᱱ ᱵᱚᱸᱜᱟ ᱟᱹᱭᱩᱵ ᱵᱮᱲᱟ ᱥᱩᱲᱩ ᱥᱩᱲᱩ ᱦᱚᱭ᱾ ᱥᱤᱨᱩ ᱫᱚ ᱮᱱᱮᱜᱮ ᱯᱷᱩᱞᱣᱟᱨ ᱟᱛᱳ ᱢᱩᱪᱟᱹᱫ ᱵᱟᱹᱭᱦᱟᱹᱲ ᱯᱟᱨᱚᱢ ᱠᱟᱛᱮ ᱪᱷᱟᱛᱟᱨ ᱴᱟᱺᱰᱤ ᱨᱮ ᱨᱟᱠᱟᱵ ᱜᱚᱫ ᱟᱠᱟᱱᱟ᱾ ᱩᱱᱤᱭᱟᱜ ᱢᱚᱱᱮ ᱫᱚ ᱨᱟᱹᱥᱠᱟᱹ ᱛᱮ ᱦᱮᱞᱠᱟᱣ ᱨᱟᱠᱟᱵᱚᱜ ᱠᱟᱱ ᱛᱟᱦᱮᱸ ᱠᱟᱱᱟ᱾ ᱢᱚᱱᱮ ᱢᱚᱱᱮ ᱛᱮᱜᱮ ᱪᱟᱸᱫᱚᱭ ᱚᱬᱦᱮ ᱠᱟᱱᱟ, ᱡᱩᱫᱤ ᱤᱧ ᱦᱚᱸ ᱪᱮᱬᱮ ᱞᱮᱠᱟ ᱩᱰᱟᱹᱣ ᱞᱟᱹᱜᱤᱫ ᱯᱷᱟᱹᱠᱲᱟᱹᱜ ᱛᱟᱦᱮᱱ ᱛᱤᱧ ᱠᱷᱟᱱ, ᱱᱤᱛᱚᱜ ᱜᱤᱧ ᱩᱰᱟᱹᱣ ᱥᱮᱴᱮᱨ ᱠᱚᱜᱼᱟ᱾ ᱥᱤᱨᱩ ᱫᱚ ᱮᱱᱛᱮ ᱪᱮᱫᱟᱜ ᱠᱚᱲᱟᱢ ᱨᱮ ᱵᱟᱸᱫ ᱫᱟᱜ ᱦᱮᱞᱠᱟᱣ ᱨᱟᱠᱟᱵ ᱯᱷᱮᱰ ᱞᱮᱠᱟ ᱵᱟᱭ ᱟᱹᱭᱠᱟᱹᱣᱟ? ᱩᱱᱤ ᱫᱚ ᱟᱡ ᱥᱟᱶ ᱧᱟᱯᱟᱢ ᱠᱟᱛᱮ ᱫᱚ 2 ᱥᱮᱨᱢᱟ ᱛᱟᱭᱱᱚᱢᱮ ᱨᱩᱣᱟᱹᱲ ᱠᱟᱱᱟ᱾ ᱚᱱᱟᱛᱮ ᱩᱱᱤᱭᱟᱜ ᱢᱚᱱᱮ ᱚᱱᱛᱚᱨ ᱨᱮ ᱟᱹᱰᱤ ᱞᱮᱠᱟᱱ ᱠᱩᱠᱞᱤ ᱨᱟᱠᱟᱵᱚᱜ ᱠᱟᱱᱟ᱾ ᱟᱡ ᱫᱚᱧ ᱧᱟᱢᱮᱭᱟ ᱥᱮ ᱵᱟᱝ? ᱯᱟᱪᱮᱫ ᱠᱚ ᱡᱟᱶᱟᱭ ᱠᱮᱫᱮ? ᱯᱟᱪᱮᱫ ᱮ ᱡᱟᱦᱟᱸ ᱞᱮᱠᱟᱭᱮᱱ? ᱵᱟᱝ, ᱵᱟᱝ, ᱱᱚᱝᱠᱟ ᱫᱚ ᱪᱮᱫᱟᱜ ᱦᱩᱭ ᱫᱟᱲᱮᱭᱟᱜᱼᱟ? ᱥᱤᱨᱩ ᱫᱚ ᱱᱚᱣᱟ ᱠᱚ ᱜᱩᱱᱤ ᱵᱷᱟᱹᱵᱤ ᱛᱩᱞᱩᱡ ᱟᱹᱰᱤ ᱩᱥᱟᱹᱨᱟᱭ ᱛᱟᱲᱟᱢ ᱤᱫᱤᱭᱮᱫ ᱠᱟᱱᱟ᱾ ᱛᱟᱢᱵᱟ ᱡᱚᱲ ᱩᱱ ᱢᱟᱨᱟᱝ ᱨᱟᱹᱥᱤᱵᱟᱹᱥᱤ ᱟᱛᱳ᱾ ᱛᱟᱞᱟ ᱢᱟᱹᱭ ᱛᱟᱠᱚ ᱫᱚ ᱮᱱᱮᱜᱮ ᱰᱟᱹᱰᱤ ᱫᱟᱜ ᱞᱚ ᱠᱟᱛᱮ ᱠᱚ ᱨᱩᱣᱟᱹᱲᱚᱜ ᱠᱟᱱ ᱛᱟᱦᱮᱸ ᱠᱟᱱᱟ᱾ ᱢᱮᱱᱠᱷᱟᱱ ᱥᱤᱨᱩ ᱢᱤᱫ ᱢᱚᱱᱮᱛᱮ ᱪᱮᱫ ᱠᱚᱪᱚᱝ ᱫᱤᱥᱟᱹ ᱫᱤᱥᱟᱹ ᱛᱮ ᱢᱤᱫ ᱥᱚᱡᱷᱮ ᱜᱮ ᱛᱟᱲᱟᱢ ᱤᱫᱤᱭᱮᱫᱟ᱾ ᱩᱱᱤ ᱫᱚ ᱛᱟᱞᱟ ᱢᱟᱹᱭ ᱛᱟᱠᱚ ᱠᱚ ᱯᱟᱸᱡᱟ ᱤᱫᱤᱭᱮ ᱠᱟᱱᱟ᱾ ᱵᱩᱡᱷᱟᱹᱣ ᱦᱚᱸ ᱵᱟᱭ ᱵᱩᱡᱷᱟᱹᱣ ᱟᱠᱟᱫᱟ᱾ ᱟᱫᱚ ᱛᱟᱞᱟ ᱢᱟᱹᱭ ᱫᱚ ᱵᱟᱭ ᱛᱟᱦᱮᱸ ᱛᱷᱤᱨ ᱫᱟᱲᱮᱭᱟᱫᱟ᱾ ᱛᱟᱭᱚᱢ ᱠᱷᱚᱱ ᱜᱮ ᱠᱩᱞᱤ ᱜᱚᱫ ᱠᱮᱫᱮᱭᱟᱭ, "ᱦᱮᱸᱫᱟ ᱫᱟᱫᱟ, ᱛᱮᱦᱮᱧ ᱩᱛᱟᱹᱨ?" ᱟᱪᱠᱟ ᱜᱮ ᱥᱤᱨᱩ ᱫᱚ ᱛᱟᱭᱱᱚᱢ ᱥᱮᱫ ᱮ ᱠᱚᱭᱚᱜ ᱨᱩᱣᱟᱹᱲ ᱜᱚᱫ ᱠᱮᱫᱟ᱾ ᱢᱤᱫ ᱜᱷᱟᱹᱲᱤᱡ ᱟᱹᱰᱤ ᱞᱟᱡᱟᱣ ᱮ ᱵᱩᱡᱷᱟᱹᱣ ᱜᱚᱫ ᱠᱮᱫᱟ᱾ ᱟᱨᱮ ᱢᱮᱱ ᱜᱚᱫ ᱠᱮᱫᱟ, "ᱦᱮᱸ, ᱱᱤᱛᱚᱜ ᱜᱤᱧ ᱦᱤᱡᱩᱜ ᱠᱟᱱᱟ᱾" ᱥᱤᱨᱩ ᱫᱚᱭ ᱨᱚᱲ ᱜᱚᱫ ᱠᱮᱫᱟ, "ᱱᱮᱛᱟᱨ ᱫᱚᱢ ᱦᱤᱲᱤᱧ ᱠᱮᱫ ᱞᱮᱭᱟ?" ᱛᱟᱞᱟ ᱢᱟᱹᱭ ᱫᱚᱭ ᱨᱚᱲ ᱜᱚᱫ ᱠᱮᱫᱟ, "ᱵᱟᱝ, ᱵᱟᱝ, ᱪᱮᱫᱟᱜ ᱵᱷᱟᱞᱟᱧ ᱦᱤᱲᱤᱧ ᱯᱮᱭᱟ?" ᱢᱮᱥᱠᱚᱡ ᱟᱛᱮ ᱥᱤᱨᱩ ᱫᱚᱭ ᱨᱚᱲ ᱨᱩᱣᱟᱹᱲ ᱜᱚᱫ ᱠᱮᱫᱟ, "ᱛᱚᱵᱮ ᱫᱤᱱ ᱠᱟᱞᱚᱢ ᱫᱚ ᱪᱮᱫᱟᱜ ᱵᱟᱢ ᱦᱮᱡ ᱞᱮᱱᱟ?" ᱩᱱᱨᱮ ᱥᱤᱨᱩᱭ ᱢᱮᱱ ᱠᱮᱫᱟ, "ᱵᱟᱰᱟᱭ ᱜᱮᱭᱟ ᱯᱮ, ᱤᱧ ᱫᱚ ᱡᱮᱞᱮᱧ ᱜᱟᱹᱰᱤ ᱨᱮᱱ ᱠᱟᱹᱢᱤ ᱦᱚᱲ, ᱪᱷᱩᱴᱤ ᱜᱮ ᱵᱟᱹᱧ ᱧᱟᱢ ᱦᱚᱫᱟ, ᱵᱟᱝᱠᱷᱟᱱ ᱡᱟᱹᱨᱩᱲᱤᱧ ᱦᱮᱡ ᱠᱚᱜ ᱜᱮᱭᱟ᱾" ᱥᱤᱨᱩ ᱫᱚᱭ ᱨᱚᱲ ᱨᱩᱣᱟᱹᱲ ᱜᱚᱫ ᱠᱮᱫᱟ᱾ ᱤᱱᱟᱹ ᱠᱷᱟᱱ ᱜᱮ ᱛᱟᱞᱟ ᱠᱩᱞᱦᱤ ᱛᱟᱞᱟ ᱢᱟᱹᱭ ᱛᱟᱠᱚᱣᱟᱜ ᱚᱲᱟᱜ ᱥᱮᱴᱮᱨ ᱮᱱᱟ᱾ ᱛᱟᱞᱟ ᱢᱟᱹᱭ ᱢᱮᱱ ᱠᱮᱫᱟ, "ᱛᱚᱵᱮ ᱫᱟᱫᱟ, ᱟᱞᱮ ᱥᱮᱫ ᱜᱮ ᱫᱮᱞᱟ᱾" "ᱦᱮᱸ, ᱦᱮᱸ, ᱪᱮᱫᱟᱜ ᱵᱟᱝ? ᱚᱲᱟᱜ ᱤᱧ ᱥᱮᱱ ᱥᱮᱴᱮᱨ ᱞᱮᱱ ᱜᱮᱥᱮ᱾" ᱥᱤᱨᱩ ᱫᱚᱭ ᱨᱚᱲ ᱨᱩᱣᱟᱹᱲ ᱜᱚᱫ ᱠᱮᱫᱟ᱾ ᱥᱤᱨᱩ ᱫᱚ ᱛᱟᱞᱟ ᱢᱟᱹᱭ ᱥᱟᱶᱛᱮ ᱡᱷᱟᱨᱱᱟ ᱵᱟᱭ ᱧᱮᱞ ᱧᱟᱢ ᱞᱮᱫᱮ ᱛᱮ ᱟᱹᱰᱤ ᱛᱮᱫ ᱵᱟᱝ ᱴᱷᱤᱠᱮ ᱵᱩᱡᱷᱟᱹᱣ ᱠᱮᱫᱟ᱾ ᱮᱱᱛᱮ ᱡᱷᱟᱨᱱᱟ ᱟᱨ ᱛᱟᱞᱟ ᱢᱟᱹᱭ ᱫᱚ ᱠᱩᱞᱦᱤ ᱫᱷᱩᱲᱤ ᱨᱮ ᱢᱤᱫ ᱛᱮ ᱮᱱᱮᱡ ᱦᱟᱨᱟ ᱜᱟᱛᱮ ᱠᱩᱲᱤ ᱠᱟᱱᱟ ᱠᱤᱱ᱾ ᱢᱮᱱᱠᱷᱟᱱ ᱛᱮᱦᱮᱧ ᱫᱚ ᱡᱷᱚᱛᱚ ᱜᱮ ᱢᱮᱱᱟᱜ ᱠᱚᱣᱟ ᱟᱨ ᱛᱟᱞᱟ ᱢᱟᱹᱭ ᱫᱚ ᱵᱟᱹᱱᱩᱭᱟ᱾ ᱟᱨᱦᱚᱸ ᱛᱟᱞᱟ ᱢᱟᱹᱭᱟᱜ ᱠᱟᱛᱷᱟ, "ᱫᱤᱱ ᱠᱟᱞᱚᱢ ᱫᱚ ᱪᱮᱫᱟᱜ ᱵᱟᱢ ᱦᱮᱡ ᱞᱮᱱᱟ?" ᱱᱚᱣᱟ ᱠᱚ ᱦᱩᱫᱤᱥ ᱠᱟᱛᱮ ᱥᱤᱨᱩ ᱫᱚ ᱜᱷᱟᱹᱲᱤ ᱜᱷᱟᱹᱲᱤ ᱵᱟᱝ ᱴᱷᱤᱠᱮ ᱵᱩᱡᱷᱟᱹᱣ ᱠᱮᱫᱟ᱾ ᱪᱤᱠᱟᱹ ᱪᱚᱝ ᱢᱚᱱᱮ ᱢᱚᱱᱮ ᱛᱮᱜᱮ ᱩᱱᱤᱭᱟᱜ ᱢᱮᱫᱦᱟ ᱫᱚ ᱜᱚᱥᱚᱭᱮᱱ ᱛᱟᱭᱟ᱾ ᱥᱤᱨᱩ ᱫᱚ ᱚᱲᱟᱜ ᱠᱚ ᱥᱮᱴᱮᱨ ᱠᱟᱛᱮ ᱚᱲᱟᱜ ᱨᱮᱭᱟᱜ ᱯᱮᱲᱟ ᱵᱮᱦᱟᱨ ᱪᱟᱵᱟ ᱵᱟᱲᱟ ᱠᱟᱛᱮ ᱟᱹᱰᱤ ᱩᱥᱟᱹᱨᱟ ᱠᱤᱪᱨᱤᱡ ᱠᱚᱭ ᱯᱟᱞᱟᱴ ᱮᱱᱟ ᱟᱨ ᱟᱛᱳ ᱥᱟᱹᱜᱟᱹᱭ ᱢᱟᱨᱟᱝ ᱜᱚ ᱛᱟᱠᱚ ᱚᱲᱟᱜ ᱥᱮᱱᱮ ᱪᱟᱞᱟᱣ ᱮᱱᱟ᱾ ᱢᱟᱨᱟᱝ ᱜᱚ, ᱢᱮᱱᱟᱜ ᱯᱮᱭᱟ ᱥᱮ ᱵᱟᱝ? ᱢᱮᱱ ᱛᱩᱞᱩᱡ ᱥᱤᱨᱩ ᱫᱚ ᱠᱩᱞᱦᱤ ᱫᱩᱣᱟᱹᱨ ᱠᱷᱚᱱ ᱜᱮ ᱯᱟᱨᱚᱢ ᱜᱚᱫ ᱮᱱᱟ᱾ ᱢᱟᱨᱟᱝ ᱜᱚ ᱫᱚ ᱥᱤᱨᱩ ᱟᱲᱟᱝ ᱟᱸᱡᱚᱢ ᱥᱟᱶᱛᱮ ᱟᱹᱰᱤ ᱩᱥᱟᱹᱨᱟ ᱦᱟᱹᱠᱩ ᱯᱟᱠᱚ ᱪᱩᱞᱦᱟᱹ ᱥᱮᱸᱜᱮᱞ ᱴᱷᱮᱱ ᱠᱷᱚᱱᱮ ᱩᱰᱩᱠ ᱠᱟᱛᱮ, "ᱫᱮᱞᱟ ᱵᱟᱹᱵᱩ, ᱫᱮᱞᱟ ᱱᱚᱣᱟ ᱨᱟᱪᱟ ᱥᱮᱫ ᱜᱮ" ᱢᱮᱱ ᱛᱩᱞᱩᱡ ᱵᱟᱪᱠᱚᱢ ᱜᱟᱞᱟᱝ ᱯᱟᱨᱠᱚᱢᱮ ᱵᱮᱞ ᱜᱚᱫ ᱟᱫᱮᱭᱟ᱾ "ᱢᱟᱥᱮ ᱵᱷᱟᱞᱟ, ᱛᱤᱱᱟᱹᱜ ᱫᱤᱱ ᱛᱟᱭᱚᱢᱮᱢ ᱨᱩᱣᱟᱹᱲ ᱠᱟᱱᱟ?" ᱢᱟᱨᱟᱝ ᱜᱚ ᱫᱚᱭ ᱢᱮᱱ ᱜᱚᱫ ᱠᱮᱫᱟ᱾ "ᱦᱮᱸ, ᱟᱹᱰᱤ ᱫᱤᱱ ᱟᱹᱱᱤᱡ ᱜᱮ", ᱥᱤᱨᱩ ᱫᱚᱭ ᱨᱚᱲ ᱨᱩᱣᱟᱹᱲ ᱜᱚᱫ ᱠᱮᱫᱟ᱾ ᱥᱟᱱᱟᱢ ᱵᱩᱜᱤ ᱵᱟᱹᱲᱤᱡ ᱠᱩᱞᱤ ᱛᱟᱭᱱᱚᱢ ᱢᱟᱨᱟᱝ ᱜᱚ ᱫᱚᱭ ᱢᱮᱱ ᱜᱚᱫ ᱠᱮᱫᱟ, "ᱫᱤᱱ ᱠᱟᱞᱚᱢ ᱡᱷᱟᱨᱱᱟ ᱵᱟᱯᱞᱟ ᱨᱮᱦᱚᱸ ᱵᱟᱢ ᱦᱮᱡ ᱞᱮᱱᱟ᱾" ᱥᱤᱨᱩ ᱫᱚ ᱱᱚᱣᱟ ᱠᱟᱛᱷᱟ ᱟᱸᱡᱚᱢ ᱠᱟᱛᱮ ᱠᱚᱲᱟᱢ ᱨᱮ ᱞᱟᱥᱮᱨ ᱪᱷᱩᱨᱤ ᱛᱮ ᱥᱚᱵᱚᱜ ᱠᱮᱫᱮ ᱞᱮᱠᱟᱭ ᱵᱩᱡᱷᱟᱹᱣ ᱠᱮᱫᱟ᱾ ᱢᱮᱱᱠᱷᱟᱱ ᱮᱱᱦᱚᱸ ᱢᱚᱱᱮ ᱡᱤᱣᱤ ᱠᱮᱴᱮᱡ ᱠᱟᱛᱮ ᱮ ᱨᱚᱲ ᱠᱮᱫᱟ, "ᱪᱷᱩᱴᱤ ᱜᱮ ᱵᱟᱹᱧ ᱧᱟᱢ ᱞᱮᱫᱟ, ᱵᱟᱝᱠᱷᱟᱱᱤᱧ ᱦᱮᱡ ᱠᱚᱜ ᱜᱮᱭᱟ᱾" ᱥᱤᱨᱩᱣᱟᱜ ᱨᱚᱲ ᱟᱲᱟᱝ ᱟᱸᱡᱚᱢ ᱛᱮ ᱟᱹᱰᱤ ᱩᱥᱟᱹᱨᱟ ᱞᱚᱴᱟ ᱫᱟᱜ ᱮ ᱛᱟᱝ ᱟᱹᱜᱩ ᱠᱮᱫᱟ᱾ ᱛᱤ ᱡᱟᱸᱜᱟ ᱟᱹᱨᱩᱵ ᱠᱟᱛᱮ ᱟᱨᱦᱚᱸ ᱢᱤᱫ ᱞᱚᱴᱟ ᱫᱟᱜ ᱮ ᱠᱚᱭ ᱠᱮᱫᱮᱭᱟ᱾ ᱫᱟᱜ ᱮᱯᱮᱢ ᱡᱚᱠᱷᱮᱡ ᱜᱮ ᱵᱟᱲᱜᱮ ᱫᱩᱣᱟᱹᱨ ᱥᱟᱛᱮ ᱞᱟᱛᱟᱨ ᱨᱮᱜᱮ ᱟᱹᱰᱤ ᱫᱤᱞ ᱠᱟᱛᱮ ᱥᱤᱨᱩ ᱫᱚᱭ ᱠᱩᱞᱤ ᱜᱚᱫ ᱠᱮᱫᱮᱭᱟ, "ᱟᱢ ᱢᱚᱛᱚ ᱜᱮᱢ ᱦᱮᱡ ᱟᱠᱟᱱᱟ?" "ᱦᱮᱸ, ᱤᱧ ᱢᱚᱛᱚ ᱜᱮ", ᱡᱷᱟᱨᱱᱟ ᱫᱚ ᱚᱲᱟᱜ ᱵᱷᱤᱛᱤᱨ ᱠᱷᱚᱱᱮ ᱨᱚᱲ ᱨᱩᱣᱟᱹᱲ ᱠᱮᱫᱟ᱾ ᱤᱱᱟᱹ ᱛᱟᱭᱚᱢ ᱜᱮ ᱥᱤᱨᱩ ᱫᱚᱭ ᱨᱚᱲ ᱠᱮᱫᱟ, "ᱛᱮᱦᱮᱧ ᱧᱤᱫᱟᱹ ᱚᱰᱚᱠ ᱫᱟᱲᱮᱭᱟᱜ ᱟᱢ ᱥᱮ ᱵᱟᱝ?" "ᱚᱰᱚᱠᱚᱜ ᱟᱹᱧ", ᱡᱷᱟᱨᱱᱟᱭ ᱢᱮᱱ ᱜᱚᱫ ᱠᱮᱫᱟ᱾ ᱥᱤᱨᱩᱭ ᱞᱟᱹᱭ ᱠᱮᱫᱟ, "ᱥᱟᱹᱨᱤ ᱥᱟᱹᱨᱤ ᱛᱷᱚ?" ᱡᱷᱟᱨᱱᱟᱭ ᱢᱮᱱ ᱠᱮᱫᱟ, "ᱦᱮᱸ, ᱥᱟᱹᱨᱤ ᱜᱤᱧ ᱨᱚᱲ ᱮᱫᱟ᱾" ᱛᱟᱞᱟ ᱧᱤᱫᱟᱹ ᱦᱟᱹᱵᱤᱡ ᱚᱠᱚᱭᱟᱜ ᱢᱮᱫ ᱨᱮᱦᱚᱸ ᱡᱟᱹᱯᱤᱫ ᱜᱮ ᱵᱟᱝ ᱦᱮᱡ ᱞᱮᱱᱟ᱾ ᱚᱲᱟᱜ ᱨᱮᱱ ᱥᱟᱱᱟᱢ ᱦᱚᱲ ᱢᱤᱫ ᱢᱤᱫ ᱛᱮᱠᱚ ᱡᱟᱹᱯᱤᱫ ᱪᱟᱵᱟ ᱠᱮᱫᱟ᱾ ᱡᱷᱟᱨᱱᱟ ᱫᱚ ᱵᱟᱹᱭ ᱵᱟᱹᱭ ᱛᱮ ᱵᱮᱨᱮᱫ ᱠᱟᱛᱮ ᱥᱤᱨᱩ ᱴᱷᱮᱱᱮ ᱦᱮᱡ ᱮᱱᱟ ᱟᱨ ᱥᱤᱨᱩ ᱯᱟᱨᱠᱚᱢ ᱨᱮ ᱫᱩᱲᱩᱵ ᱮᱱᱟ᱾ ᱥᱤᱨᱩ ᱫᱚᱭ ᱨᱚᱲ ᱜᱚᱫ ᱠᱮᱫᱟ, "ᱱᱚᱰᱮ ᱫᱚ ᱵᱟᱝ, ᱫᱮᱞᱟᱝ ᱵᱩᱥᱩᱵ ᱠᱷᱟᱹᱨᱟᱹᱭ ᱛᱮ᱾" ᱠᱷᱟᱹᱨᱟᱹᱭ ᱥᱮᱴᱮᱨ ᱠᱟᱛᱮ ᱡᱷᱟᱨᱱᱟ ᱫᱚ ᱵᱟᱭ ᱴᱟᱨᱦᱟᱣ ᱫᱟᱲᱮᱭᱟᱫᱟ᱾ ᱠᱟᱛᱷᱟ ᱢᱮᱱ ᱛᱩᱞᱩᱡ ᱥᱤᱨᱩᱣᱟᱜ ᱠᱚᱲᱟᱢ ᱨᱮ ᱵᱚᱦᱚᱜ ᱮ ᱴᱮᱸᱰᱟᱨ ᱜᱚᱫ ᱠᱮᱫᱟ᱾ "ᱟᱢ ᱛᱟᱺᱜᱤ ᱛᱟᱺᱜᱤ ᱛᱮ ᱦᱮᱸᱥᱮᱞ ᱰᱚᱜᱽ ᱞᱮᱠᱟᱧ ᱜᱚᱥᱚᱭᱮᱱᱟ, ᱢᱮᱱᱠᱷᱟᱱ ᱟᱢ ᱫᱚ ᱵᱟᱢ ᱦᱮᱡ ᱞᱮᱱᱟ᱾ ᱤᱧᱟᱹᱜ ᱫᱚ ᱱᱤᱛᱚᱜ ᱦᱚᱸ ᱟᱢ ᱨᱮᱜᱮ ᱡᱤᱣᱤ ᱫᱚ ᱢᱮᱱᱟᱜᱼᱟ, ᱢᱚᱱᱮ ᱫᱚ ᱢᱮᱱᱟᱜᱼᱟ᱾ ᱛᱤᱱᱟᱹᱜ ᱫᱤᱱ ᱟᱫᱚ ᱟᱭᱳ ᱵᱟᱵᱟᱧ ᱴᱟᱨᱦᱟᱣ ᱠᱤᱱᱟ? ᱟᱢ ᱫᱚ ᱱᱤᱛᱚᱜ ᱟᱱᱮᱢ ᱦᱮᱡ ᱟᱠᱟᱱᱟ, ᱡᱚᱠᱷᱚᱱ ᱤᱧ ᱫᱚ ᱮᱴᱟᱜ ᱦᱚᱲᱟᱜ ᱥᱟᱥᱟᱝ ᱛᱚᱞ ᱜᱤᱨᱟᱹ ᱨᱮᱠᱚ ᱪᱷᱟᱸᱫᱟᱣ ᱟᱠᱟᱫᱤᱧᱟ᱾ ᱢᱟ ᱨᱚᱲ ᱢᱮ ᱥᱤᱨᱩ, ᱤᱧ ᱫᱚ ᱪᱮᱫ ᱤᱧ ᱪᱤᱠᱟᱹᱭᱟ?" ᱨᱟᱜ ᱨᱟᱜ ᱛᱩᱞᱩᱡ ᱢᱤᱫ ᱥᱟᱸᱦᱮᱫ ᱛᱮ ᱡᱷᱟᱨᱱᱟ ᱫᱚ ᱟᱭᱢᱟ ᱠᱟᱛᱷᱟᱭ ᱨᱚᱲ ᱯᱩᱨᱟᱹᱣ ᱜᱚᱫ ᱠᱮᱫᱟ᱾ "ᱫᱩᱞᱟᱹᱲᱤᱭᱟᱹ ᱡᱷᱟᱨᱱᱟ, ᱢᱚᱱᱮ ᱠᱮᱴᱮᱡ ᱛᱟᱢ ᱥᱮ, ᱠᱟᱹᱭ ᱫᱚ ᱚᱠᱚᱭᱟᱜ ᱦᱚᱸ ᱵᱟᱝ ᱠᱟᱱᱟ᱾ ᱱᱚᱣᱟ ᱫᱷᱟᱹᱨᱛᱤ ᱨᱮ ᱟᱞᱟᱝ ᱞᱮᱠᱟᱱ ᱛᱤᱱᱟᱹᱜ ᱡᱤᱣᱤ ᱡᱩᱨᱤ ᱜᱟᱛᱮ ᱱᱚᱣᱟ ᱵᱟᱹᱭᱨᱤ ᱫᱤᱥᱚᱢ ᱨᱮᱱ ᱦᱚᱲ ᱵᱟᱝ ᱠᱚ ᱧᱟᱯᱟᱢ ᱦᱚᱪᱚ ᱟᱠᱚᱣᱟ᱾ ᱢᱮᱱ ᱛᱩᱞᱩᱡ ᱥᱤᱨᱩᱣᱟᱜ ᱢᱮᱫ ᱫᱟᱜ ᱦᱚᱸ ᱵᱟᱹᱭ ᱵᱟᱹᱭ ᱛᱮ ᱞᱤᱸᱜᱤᱭᱮᱱᱟ᱾ ᱡᱷᱟᱨᱱᱟᱭ ᱢᱮᱱ ᱠᱮᱫᱟ, ᱟᱹᱰᱤ ᱞᱟᱝ ᱵᱤᱞᱚᱢ ᱠᱮᱫᱟ ᱜᱟᱛᱮ, ᱤᱧ ᱫᱚ ᱪᱮᱫ ᱦᱚᱸ ᱵᱟᱹᱧ ᱵᱟᱰᱟᱭᱟ᱾ ᱱᱤᱛᱚᱜ ᱦᱚᱸ ᱚᱠᱛᱚ ᱫᱚ ᱢᱮᱱᱟᱜ ᱜᱮᱭᱟ᱾ ᱫᱮᱞᱟᱝ ᱥᱤᱨᱩ, ᱤᱧ ᱫᱚ ᱱᱚᱰᱮ ᱠᱷᱚᱱ ᱟᱢ ᱥᱚᱸᱜᱮ ᱛᱮᱜᱮ ᱤᱫᱤᱧ ᱢᱮ, ᱟᱹᱰᱤ ᱟᱹᱰᱤ ᱥᱟᱺᱜᱤᱧ, ᱡᱟᱦᱟᱸ ᱨᱮ ᱱᱚᱣᱟ ᱥᱚᱢᱟᱡᱽ ᱨᱮᱱ ᱵᱟᱹᱭᱨᱤ ᱦᱚᱲ ᱵᱟᱝ ᱠᱚ ᱯᱟᱸᱡᱟ ᱧᱟᱢ ᱞᱟᱝᱟ᱾ ᱨᱚᱲ ᱢᱮ ᱥᱤᱨᱩ, ᱪᱮᱫᱟᱜ ᱮᱢ ᱛᱷᱤᱨ ᱟᱠᱟᱱᱟ? ᱪᱮᱫ ᱤᱧ ᱨᱚᱲᱟ? ᱥᱤᱨᱩ ᱫᱚᱭ ᱢᱮᱱ ᱠᱮᱫᱟ, ᱵᱩᱡᱷᱟᱹᱣ ᱠᱤᱫᱟᱹᱧ, ᱱᱤᱛᱚᱜ ᱫᱚᱠᱚ ᱡᱟᱶᱟᱭ ᱠᱮᱫ ᱢᱮ ᱛᱮᱠᱚ ᱦᱤᱨᱠᱟᱹᱣᱟᱹᱧ ᱠᱟᱱᱟ᱾ ᱡᱷᱟᱨᱱᱟ ᱫᱚ ᱨᱟᱨᱟᱜ ᱛᱩᱞᱩᱡ ᱮ ᱨᱚᱲ ᱠᱮᱫᱟ, ᱵᱟᱝ ᱵᱟᱝ ᱫᱩᱞᱟᱹᱲᱤᱭᱟᱹ, ᱱᱚᱝᱠᱟ ᱫᱚ ᱪᱟᱜ ᱮᱢ ᱵᱷᱟᱹᱵᱤᱭᱮᱫᱟ? ᱟᱭᱢᱟ ᱠᱟᱛᱷᱟ ᱢᱮᱱ ᱛᱩᱞᱩᱡ ᱡᱷᱟᱨᱱᱟ ᱫᱚ ᱢᱮᱫ ᱫᱟᱜ ᱮ ᱡᱚᱫ ᱠᱮᱫᱟ᱾ ᱥᱤᱨᱩ ᱫᱚ ᱟᱹᱰᱤ ᱢᱚᱱᱮ ᱠᱮᱴᱮᱡ ᱠᱟᱛᱮ ᱨᱚᱲ ᱠᱮᱫᱟ, ᱢᱮᱱᱠᱷᱟᱱ ᱟᱢ ᱢᱟᱠᱚ ᱡᱟᱶᱟᱭ ᱠᱮᱫ ᱢᱮᱭᱟ, ᱤᱧ ᱫᱚ ᱪᱤᱠᱟᱹᱛᱤᱧ ᱦᱤᱲᱤᱧ ᱢᱮᱭᱟ? ᱥᱤᱨᱩ, ᱤᱧ ᱫᱚ ᱱᱤᱛᱚᱜ ᱦᱚᱸ ᱟᱢ ᱵᱮᱜᱚᱨ ᱚᱦᱚᱧ ᱛᱟᱦᱮᱸ ᱠᱚᱜᱼᱟ᱾ ᱪᱮᱫ ᱞᱮᱠᱟᱢ ᱫᱚᱦᱚᱧᱟ ᱚᱱᱠᱟ ᱜᱤᱧ ᱛᱟᱦᱮᱱᱟ᱾ ᱨᱮᱸᱜᱮᱡ ᱛᱮᱢ ᱫᱚᱦᱚᱧ ᱨᱮᱦᱚᱸᱧ ᱛᱟᱦᱮᱱᱟ, ᱮᱱᱨᱮᱦᱚᱸ ᱟᱞᱚᱢ ᱵᱟᱹᱜᱤᱭᱟᱹᱧᱟ᱾ ᱫᱩᱞᱟᱹᱲ ᱢᱚᱱᱮ ᱟᱞᱚᱢ ᱠᱟᱹᱴᱤᱡ ᱛᱟᱢᱟ᱾ ᱤᱧ ᱫᱚ ᱪᱮᱫ ᱦᱚᱸ ᱵᱟᱹᱧ ᱵᱟᱰᱟᱭᱟ᱾ ᱪᱮᱫᱟᱜ ᱮᱢ ᱜᱟᱛᱮ ᱞᱤᱫᱤᱧᱟ ᱥᱤᱨᱩ? ᱫᱤᱥᱟᱹᱭ ᱢᱮ ᱠᱤᱭᱟᱹ ᱡᱷᱟᱨᱱᱟ ᱠᱟᱫᱟᱢ ᱵᱩᱴᱟᱹ, ᱠᱩᱞᱦᱤ ᱢᱩᱪᱟᱹᱫ ᱫᱷᱤᱨᱤ ᱪᱟᱹᱴᱟᱹᱱᱤ ᱢᱟᱛᱠᱚᱢ ᱵᱩᱴᱟᱹ ᱟᱨ ᱚᱱᱟ ᱫᱟᱨᱮ ᱵᱩᱴᱟᱹ ᱨᱮᱭᱟᱜ ᱨᱮᱭᱟᱲ ᱩᱢᱩᱞ ᱞᱟᱝ ᱜᱟᱞᱟᱝ ᱞᱮᱫ ᱫᱩᱞᱟᱹᱲ ᱢᱟᱞᱟ, ᱚᱱᱟ ᱚᱱᱛᱚᱨ ᱢᱚᱱᱮ ᱨᱮᱭᱟᱜ ᱦᱟᱹᱴᱤᱧ ᱢᱟᱭᱟᱝ ᱨᱮᱭᱟᱜ ᱫᱩᱞᱟᱹᱲ ᱥᱟᱹᱜᱟᱹᱭ᱾ ᱢᱤᱫ ᱫᱚᱢ ᱛᱮ ᱡᱷᱟᱨᱱᱟ ᱫᱚ ᱟᱹᱰᱤ ᱟᱭᱢᱟ ᱨᱚᱲ ᱯᱩᱨᱟᱹᱣ ᱜᱚᱫ ᱠᱮᱫᱟ᱾ ᱫᱩᱞᱟᱹᱲᱤᱭᱟᱹ, ᱥᱟᱱᱟᱢ ᱤᱧ ᱫᱤᱥᱟᱹᱭ ᱜᱮᱭᱟ, ᱢᱮᱱᱠᱷᱟᱱ ᱱᱤᱛ ᱟᱯᱟᱱ ᱟᱹᱯᱤᱱ ᱞᱟᱝ ᱛᱟᱦᱮᱸ ᱨᱮᱜᱮ ᱵᱟᱱᱟ ᱦᱚᱲᱟᱜ ᱵᱷᱟᱹᱞᱟᱹᱭ ᱢᱮᱱᱟᱜᱼᱟ᱾ ᱫᱩᱞᱟᱹᱲ, ᱥᱟᱹᱨᱤ ᱥᱟᱹᱨᱤᱧ ᱞᱟᱹᱭᱟᱢ ᱠᱟᱱᱟ, ᱤᱧᱟᱹᱜ ᱢᱚᱱᱮ ᱚᱱᱛᱚᱨ ᱫᱚ ᱟᱢᱜᱮᱢ ᱵᱟᱥᱟᱣ ᱟᱠᱟᱱᱟ᱾ ᱵᱟᱱᱟ ᱦᱚᱲ ᱢᱚᱱᱮ ᱡᱤᱣᱤ ᱯᱮᱨᱮᱡ ᱫᱷᱟᱹᱵᱤᱡ ᱠᱤᱱ ᱪᱚᱜ ᱡᱚᱝ ᱟᱱᱟ᱾ ᱟᱫᱚ ᱥᱤᱨᱩᱭ ᱨᱚᱲ ᱜᱚᱫ ᱠᱮᱫᱟ, ᱮᱭ, ᱟᱸᱡᱚᱢ ᱫᱟᱢ ᱫᱩᱞᱟᱹᱲ? ᱚᱛᱮ ᱥᱤᱢ ᱠᱚ ᱨᱟᱜ ᱠᱮᱫᱟ, ᱫᱮᱞᱟ ᱦᱚᱲ ᱠᱚ ᱧᱟᱢ ᱞᱟᱝᱟ, ᱢᱮᱱ ᱠᱟᱛᱮ ᱠᱤᱱ ᱛᱤᱸᱜᱩᱭᱮᱱᱟ᱾ ᱠᱚᱲᱟᱢ ᱨᱮ ᱦᱟᱹᱲᱩᱵ ᱜᱚᱫ ᱮᱱᱟ ᱟᱨ ᱢᱮᱫ ᱫᱟᱜ ᱡᱚᱡ ᱡᱚᱡ ᱛᱩᱞᱩᱡ ᱮ ᱨᱚᱲ ᱜᱚᱫ ᱠᱮᱫᱟ, ᱫᱩᱞᱟᱹᱲ ᱢᱤᱨᱩ, ᱱᱚᱣᱟ ᱡᱤᱭᱚᱱ ᱨᱮ ᱟᱢᱨᱮᱱ ᱜᱷᱤᱱᱱᱮ ᱵᱟᱹᱧ ᱦᱩᱭ ᱫᱟᱲᱮᱭᱟᱫᱟ, ᱚᱱᱟᱛᱮ ᱤᱠᱟᱹ ᱠᱟᱹᱧ ᱢᱮ, ᱢᱮᱱ ᱠᱟᱛᱮ ᱟᱯᱟᱱ ᱟᱹᱯᱤᱱ ᱚᱲᱟᱜ ᱦᱚᱨ ᱛᱮᱠᱤᱱ ᱨᱩᱣᱟᱹᱲ ᱮᱱᱟ᱾ ᱢᱮᱫ ᱫᱟᱜ ᱫᱚ ᱜᱚᱴᱟ ᱦᱚᱨ ᱫᱩᱞᱟᱹᱲ ᱠᱷᱟᱹᱛᱤᱨ ᱥᱟᱛᱮ ᱫᱟᱜ ᱞᱮᱠᱟ ᱡᱚᱨᱚ ᱤᱫᱤᱭᱮᱱᱟ, ᱦᱤᱰᱤᱨ ᱦᱤᱰᱤᱨ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾